ᱛᱮᱦᱮᱧ ᱱᱚᱜᱼᱚᱭ ᱚᱵᱷᱤᱨᱟᱢ ᱵᱮᱥᱨᱟ ᱩᱭᱦᱟᱹᱨ ᱢᱟᱦᱟ ᱨᱮ ᱡᱟᱦᱟᱸᱭ ᱠᱚᱵᱚᱱ ᱥᱮᱴᱮᱨ ᱟᱠᱟᱱ, ᱱᱩᱠᱩ ᱠᱚᱣᱟᱜ ᱢᱤᱫ ᱵᱟᱨ ᱠᱟᱛᱷᱟᱧ ᱞᱟᱹᱭ ᱟᱸᱡᱚᱢᱟ᱾ ᱤᱧ ᱫᱚ ᱞᱮᱠᱪᱟᱨ ᱫᱚ ᱵᱟᱝ, ᱱᱩᱭᱟᱜ ᱱᱟᱜᱟᱢ ᱠᱟᱛᱷᱟᱧ ᱞᱟᱹᱭ ᱟᱸᱡᱚᱢ ᱛᱟᱵᱚᱱᱟ᱾ ᱪᱮᱫᱟᱜ ᱥᱮ ᱱᱩᱭ ᱚᱠᱟ ᱡᱟᱭᱜᱟ ᱨᱮ ᱡᱟᱱᱟᱢ ᱞᱮᱱᱟᱭ, ᱪᱮᱫ ᱞᱮᱠᱟᱛᱮ ᱦᱟᱨᱟ ᱞᱮᱱᱟᱭ, ᱪᱮᱫ ᱞᱮᱠᱟᱛᱮ ᱚᱞ ᱯᱟᱲᱦᱟᱣ ᱥᱮᱬᱟ ᱞᱮᱱᱟᱭ, ᱱᱚᱣᱟ ᱠᱟᱛᱷᱟᱧ ᱞᱟᱹᱭ ᱟᱸᱡᱚᱢ ᱫᱚ᱾ ᱛᱮᱦᱮᱧ ᱫᱚ ᱢᱟ ᱯᱩᱨᱩᱞᱤᱭᱟᱹ ᱡᱮᱞᱟ ᱥᱮᱸᱜᱮᱞ ᱚᱵᱷᱤᱡᱟᱱ ᱨᱮᱱᱟᱜ ᱠᱩᱨᱩᱢᱩᱴᱩ ᱛᱮ 12 ᱥᱮᱨᱢᱟ ᱩᱭᱦᱟᱹᱨ ᱢᱟᱦᱟ ᱵᱚᱱ ᱢᱟᱱᱟᱣᱮᱫ, ᱚᱱᱟ ᱨᱮᱱᱟᱜ ᱥᱟᱱᱟᱢ ᱡᱮᱞᱟ ᱠᱚᱢᱤᱴᱤ ᱠᱚ, ᱨᱟᱡᱽᱡᱚ ᱠᱚᱢᱤᱴᱤ ᱠᱚ ᱟᱨ ᱠᱮᱱᱫᱨᱚ ᱠᱚᱢᱤᱴᱤ ᱠᱚ ᱥᱟᱱᱟᱢ ᱠᱚ ᱜᱩᱱᱢᱟᱱ ᱡᱚᱦᱟᱨ᱾ ᱟᱨ ᱟᱵᱚᱨᱮᱱ ᱢᱟᱨᱟᱝ ᱯᱮᱲᱟ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱟᱨ ᱨᱟᱡᱽᱡᱚ ᱯᱨᱮᱥᱤᱰᱮᱱᱴ ᱯᱟᱱᱢᱩᱱᱤ ᱵᱮᱥᱨᱟ, ᱢᱟ ᱱᱩᱭ ᱥᱮᱴᱮᱨ ᱦᱮᱱᱟᱭᱟᱭ᱾ ᱟᱨ ᱟᱵᱚᱨᱮᱱ ᱡᱮᱞᱟ ᱨᱮᱱ, ᱵᱞᱚᱠ ᱨᱮᱱ, ᱟᱛᱳ ᱨᱮᱱ ᱥᱟᱱᱟᱢ ᱠᱚ ᱜᱩᱱᱢᱟᱱ ᱡᱚᱦᱟᱨ ᱪᱟᱞ ᱠᱟᱛᱮ, ᱟᱨ ᱱᱚᱰᱮ ᱫᱩᱢᱫᱩᱢᱤ ᱢᱟᱹᱡᱷᱤ ᱵᱟᱵᱟ, ᱩᱱᱤ ᱨᱮᱱ ᱛᱟᱨᱟ ᱯᱟᱹᱜᱽᱨᱟᱹ ᱟᱨ ᱱᱟᱭᱠᱮ ᱵᱟᱵᱟ ᱦᱚᱸ ᱢᱟ ᱜᱩᱱᱢᱟᱱ ᱡᱚᱦᱟᱨ᱾ ᱟᱨ ᱤᱧ ᱠᱷᱚᱱ ᱢᱟᱨᱟᱝ ᱠᱚᱫᱚ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱪᱟᱞ ᱠᱟᱛᱮ ᱱᱩᱭᱟᱜ ᱠᱷᱟᱴᱚ ᱢᱟᱪᱷᱟᱛᱮ ᱚᱵᱷᱤᱨᱟᱢ ᱵᱮᱥᱨᱟᱣᱟᱜ ᱡᱟᱦᱟᱸ ᱱᱟᱜᱟᱢ ᱤᱧ ᱞᱟᱹᱭᱟ, ᱤᱧ ᱫᱚ ᱵᱷᱟᱥᱚᱱ ᱫᱚ ᱵᱟᱝ᱾ ᱱᱩᱭ ᱫᱚ ᱦᱩᱭᱩᱜ ᱠᱟᱱ ᱛᱟᱦᱮᱱᱟᱭ ᱚᱵᱷᱤᱨᱟᱢ ᱵᱮᱥᱨᱟᱣᱟᱜ ᱡᱟᱱᱟᱢ ᱟᱹᱛᱩ ᱫᱚ ᱥᱚᱨᱚᱜᱚᱲᱟ, ᱯᱩᱨᱩᱱᱪᱟᱹ ᱵᱞᱚᱠ, ᱯᱩᱨᱩᱞᱤᱭᱟᱹ ᱡᱮᱞᱟ᱾ ᱟᱡ ᱵᱟᱵᱟᱣᱟᱜ ᱧᱩᱛᱩᱢ ᱫᱚ ᱵᱚᱫᱤ ᱵᱮᱥᱨᱟ, ᱢᱟᱢᱟ ᱚᱲᱟᱜ ᱫᱚ ᱠᱩᱸᱫᱽᱨᱩ᱾ ᱱᱩᱭ ᱫᱚ ᱟᱹᱰᱤ ᱨᱮᱸᱜᱮᱡ ᱚᱲᱟᱜ ᱨᱮᱭ ᱡᱟᱱᱟᱢ ᱞᱮᱱᱟᱭ, ᱟᱹᱰᱤ ᱠᱚᱥᱴᱚ ᱛᱟᱞᱟᱛᱮ ᱦᱟᱨᱟ ᱞᱮᱱᱟᱭ᱾ ᱯᱮ ᱵᱚᱭᱦᱟ ᱠᱚ ᱛᱟᱦᱮᱸ ᱠᱟᱱ ᱨᱮᱦᱚᱸ ᱱᱩᱭ ᱦᱩᱰᱤᱧ ᱵᱚᱭᱦᱟ ᱟᱹᱰᱤ ᱫᱩᱞᱟᱹᱲ ᱛᱮᱠᱚ ᱚᱞ ᱯᱟᱲᱦᱟᱣ ᱦᱚᱪᱚᱭᱮ ᱠᱟᱱ ᱛᱟᱦᱮᱸᱱ᱾ ᱢᱮᱱᱠᱷᱟᱱ ᱚᱞ ᱯᱟᱲᱦᱟᱣ ᱚᱠᱛᱚ ᱜᱮ ᱟᱛᱳ ᱥᱠᱩᱞ ᱪᱟᱞᱟᱜ ᱨᱮᱦᱚᱸ ᱟᱹᱰᱤ ᱛᱩᱠᱷᱩᱲᱟᱱ ᱜᱮᱭ ᱛᱟᱦᱮᱸ ᱠᱟᱱ ᱚᱞ ᱯᱟᱲᱦᱟᱣ ᱨᱮᱦᱚᱸ᱾ ᱟᱨ ᱱᱩᱭᱟᱜ ᱩᱭᱦᱟᱹᱨ ᱵᱷᱟᱵᱽᱱᱟ ᱠᱩᱠᱢᱩ ᱫᱚ ᱮᱴᱟᱜ ᱜᱮ ᱛᱟᱦᱮᱸ ᱠᱟᱱ᱾ ᱟᱵᱚᱣᱟᱜ ᱵᱷᱟᱥᱟ ᱦᱮᱱᱟᱜ, ᱟᱵᱚᱣᱟᱜ ᱨᱚᱲ ᱦᱮᱱᱟᱜ, ᱮᱱᱛᱮ ᱨᱮᱦᱚᱸ ᱟᱵᱚᱣᱟᱜ ᱛᱮ ᱚᱞ ᱯᱟᱲᱦᱟᱣ ᱵᱟᱝ ᱦᱩᱭᱩᱜ ᱠᱟᱱ, ᱱᱚᱣᱟ ᱨᱮᱱᱟᱜ ᱜᱮ ᱫᱤᱱ ᱵᱟᱨ ᱩᱭᱦᱟᱹᱨᱟᱭ᱾ ᱟᱞᱮ ᱡᱟᱦᱟᱸ ᱢᱤᱫᱴᱟᱝ ᱜᱟᱰᱟ ᱨᱮᱞᱮ ᱧᱟᱯᱟᱢᱟ, ᱟᱡ ᱨᱮᱱ ᱡᱟᱦᱟᱸᱭ ᱠᱚ ᱜᱟᱛᱮ ᱠᱚᱠᱚ ᱛᱟᱦᱮᱸ ᱠᱟᱱ, ᱱᱩᱭ ᱫᱚ ᱦᱩᱭᱩᱜ ᱠᱟᱱᱟᱭ ᱫᱤᱞᱤᱯ ᱦᱟᱸᱥᱫᱟ ᱟᱨ ᱠᱟᱨᱛᱤᱠ ᱵᱮᱥᱨᱟ ᱟᱨ ᱜᱳᱨᱟᱪᱟᱸᱫᱽ ᱢᱩᱨᱢᱩ ᱟᱨ ᱢᱤᱫᱴᱟᱝ ᱱᱚᱣᱟ ᱠᱟᱹᱥᱤᱯᱩᱨ ᱵᱞᱚᱠ ᱨᱮ ᱜᱚᱡ ᱡᱤᱵᱟᱹ ᱦᱮᱱᱟᱭ ᱪᱷᱚᱛᱚᱱ ᱦᱟᱸᱥᱫᱟ᱾ ᱱᱩᱠᱩ ᱫᱚ ᱵᱚᱞ ᱠᱷᱮᱞ ᱟᱨ ᱱᱚᱣᱟ ᱦᱟᱥᱟ ᱵᱷᱟᱥᱟ ᱞᱟᱹᱜᱤᱫ ᱜᱮᱠᱚ ᱩᱭᱦᱟᱹᱨᱟ᱾ ᱚᱱᱟ ᱫᱷᱤᱨᱤ ᱪᱟᱹᱴᱟᱹᱱ ᱦᱮᱡ ᱠᱟᱛᱮ ᱢᱮᱱᱟᱭ, "ᱵᱚᱭ, ᱛᱮᱦᱮᱧ ᱚᱠᱟᱢ ᱪᱟᱞᱟᱣ ᱞᱮᱱᱟ?" "ᱵᱚᱭᱦᱟ, ᱟᱞᱚᱢ ᱢᱮᱱᱟ, ᱛᱮᱦᱮᱧ ᱱᱚᱰᱮ ᱱᱩᱠᱩ ᱥᱟᱶᱛᱤᱧ ᱛᱟᱯᱟᱢ ᱮᱱᱟ, ᱵᱟᱹᱭᱨᱤ ᱥᱟᱶᱛᱮ᱾" ᱚᱱᱠᱟ ᱜᱮ ᱡᱚᱠᱷᱚᱱ ᱱᱩᱭᱟᱜ ᱫᱚ ᱵᱟᱢ ᱯᱤᱨᱤᱭᱚᱰ ᱨᱮ ᱡᱚᱠᱷᱚᱱ ᱥᱟᱥᱚᱠ ᱫᱚᱞ ᱠᱚ ᱛᱟᱦᱮᱸ ᱠᱟᱱ, ᱩᱱ ᱚᱠᱛᱚ ᱨᱮ ᱡᱟᱦᱟᱸ ᱠᱚ ᱢᱮᱛᱟᱜ ᱠᱟᱱ ᱠᱚᱢᱨᱮᱰ ᱢᱮᱢᱵᱟᱨ ᱦᱟᱥᱟ ᱠᱟᱹᱢᱤ ᱵᱟᱠᱚ ᱫᱷᱩᱨᱟᱹᱣ ᱞᱮᱫ ᱠᱚᱣᱟ, ᱩᱱ ᱚᱠᱛᱚ ᱢᱮᱱᱛᱮ ᱠᱚ ᱟᱯᱮ ᱫᱚ JMM Jharkhand ᱫᱤᱥᱚᱢ ᱯᱟᱨᱴᱤ ᱠᱟᱱᱟ ᱯᱮ, ᱩᱱ ᱫᱚ ᱡᱟᱦᱟᱸᱭ ᱥᱤᱵᱩ ᱥᱚᱨᱮᱱ ᱨᱮᱱ ᱱᱮᱛᱨᱤᱛᱵ ᱛᱮ ᱱᱩᱠᱩ ᱠᱚ ᱛᱟᱦᱮᱸ ᱠᱟᱱᱟ ᱢᱟᱨᱟᱝ ᱩᱭᱦᱟᱹᱨ ᱠᱚᱫᱚ, ᱫᱤᱞᱤᱯ ᱦᱟᱸᱥᱫᱟ ᱟᱨ ᱵᱮᱝᱜᱚᱞ ᱴᱟᱭᱜᱟᱨ ᱫᱚ ᱩᱱᱟᱹᱜ ᱫᱚ ᱩᱯᱟᱫᱷᱤ ᱫᱚ ᱵᱟᱝ᱾ ᱩᱱ ᱚᱠᱛᱚ, ᱚᱱᱟ ᱚᱠᱛᱚ ᱜᱮ ᱚᱞ ᱪᱤᱠᱤ ᱨᱮᱱᱟᱜ ᱡᱟᱦᱟᱸ ᱮᱦᱚᱵ ᱮᱱᱟᱭ ᱱᱩᱭ ᱜᱮ ᱢᱮᱱᱟ ᱚᱞ ᱪᱤᱠᱤ ᱫᱚ ᱪᱮᱫ ᱠᱟᱱᱟ, ᱟᱹᱫᱤᱵᱟᱹᱥᱤᱭᱟᱜ ᱢᱮᱫ ᱠᱟᱱᱟ, ᱱᱚᱝᱠᱟ ᱜᱮ ᱤᱧ ᱫᱚᱠᱚ ᱞᱟᱹᱭᱟᱹᱧ ᱠᱟᱱ ᱛᱟᱦᱮᱱᱟ᱾ ᱢᱟᱱᱮ ᱵᱚᱭᱦᱟ, ᱩᱱ ᱚᱠᱛᱚ 1979 ᱥᱟᱞ ᱨᱮ ᱠᱮᱱᱫᱽᱵᱚᱱᱟ ᱢᱟᱴᱷ ᱨᱮᱠᱚ ᱥᱮᱴᱮᱨ ᱞᱮᱱᱟ ᱯᱚᱱᱰᱤᱛ ᱨᱚᱜᱷᱩᱱᱟᱛᱷ ᱢᱩᱨᱢᱩ, ᱡᱮ ᱚᱞ ᱪᱤᱠᱤ ᱟᱯᱮᱭᱟᱜ ᱵᱷᱟᱥᱟ ᱪᱟᱹᱞᱩᱜᱼᱟ᱾ ᱚᱵᱷᱚᱭᱨᱟᱢ ᱵᱮᱥᱨᱟᱣᱟᱜ ᱱᱮᱛᱨᱤᱛᱵ ᱛᱮ, ᱦᱚᱨᱤᱯᱚᱫᱚ ᱢᱩᱨᱢᱩ ᱱᱤᱛᱚᱜ ᱡᱤᱣᱮᱫ ᱦᱮᱱᱟᱭᱟ, ᱱᱩᱠᱩᱣᱟᱜ ᱱᱮᱛᱨᱤᱛᱵ ᱛᱮ ᱟᱞᱮ ᱠᱚ ᱟᱹᱭᱩᱨ ᱟᱹᱜᱩ ᱞᱮᱫ ᱞᱮᱭᱟ᱾ ᱩᱱ ᱠᱷᱚᱱ ᱜᱮ ᱚᱵᱷᱚᱭᱨᱟᱢ ᱵᱮᱥᱨᱟ ᱫᱚᱭ ᱞᱟᱹᱭ ᱞᱮᱫᱟᱭ, ᱟᱵᱚᱣᱟᱜ ᱵᱷᱟᱥᱟ ᱦᱮᱱᱟᱜᱼᱟ, ᱢᱮᱱᱠᱷᱟᱱ ᱱᱚᱣᱟ ᱟᱵᱚᱣᱟᱜ ᱚᱞ ᱯᱟᱲᱦᱟᱣ ᱥᱮᱬᱟᱭᱟᱵᱚᱱ᱾ ᱱᱩᱭ ᱫᱚ ᱚᱞ ᱯᱟᱲᱦᱟᱣ, ᱚᱞ ᱪᱤᱠᱤ ᱫᱚ ᱯᱟᱲᱦᱟᱣ ᱫᱚᱭ ᱥᱮᱬᱟ ᱞᱮᱫᱟᱭ ᱱᱚᱣᱟ ᱵᱟᱱᱫᱷᱣᱟᱱ ᱛᱷᱟᱱᱟ ᱠᱩᱪᱤᱭᱟᱹ ᱥᱠᱩᱞ ᱨᱮ᱾ ᱟᱞᱮ ᱟᱛᱳ ᱠᱷᱚᱱ ᱵᱟᱨ ᱦᱚᱲ ᱟᱨ ᱥᱚᱨᱚᱜᱚᱲᱟ ᱠᱷᱚᱱ ᱵᱟᱨ ᱦᱚᱲ, ᱦᱚᱨᱤᱯᱚᱫᱚ ᱢᱩᱨᱢᱩ ᱟᱨ ᱚᱵᱷᱤᱨᱟᱢ ᱵᱮᱥᱨᱟ᱾ ᱟᱫᱚ ᱱᱚᱝᱠᱟ ᱜᱮ ᱱᱩᱭ ᱟᱹᱰᱤ ᱨᱮᱸᱜᱮᱡ ᱩᱭᱦᱟᱹᱨ, ᱢᱮᱱᱠᱷᱟᱱ ᱱᱩᱭ ᱫᱚ ᱟᱨᱦᱚᱸ ᱱᱚᱣᱟ ᱵᱟᱹᱜᱤ ᱠᱟᱛᱮ ᱟᱭᱟᱜ ᱢᱟᱢᱟ ᱚᱲᱟᱜ ᱠᱩᱸᱫᱽᱨᱩ ᱨᱮ ᱛᱟᱦᱮᱸ ᱠᱟᱱᱟᱭ, ᱚᱸᱰᱮ ᱨᱮᱸᱜᱮᱡ ᱡᱟᱞᱟ᱾ ᱚᱸᱰᱮ ᱠᱷᱚᱱ ᱯᱟᱲᱦᱟᱣ ᱯᱟᱲᱦᱟᱣ ᱠᱟᱛᱮ ᱜᱮ ᱢᱟᱫᱽᱫᱷᱚᱢᱤᱠ ᱯᱟᱥ ᱠᱟᱛᱮ ᱟᱨᱦᱚᱸᱭ ᱮᱴᱟᱜ ᱨᱮ ᱢᱟ ᱵᱟᱹᱜᱤ ᱠᱮᱫ, ᱵᱟᱹᱜᱤ ᱚᱠᱛᱚ ᱜᱮ ᱟᱭᱟᱜ ᱢᱟᱢᱟ ᱚᱲᱟᱜ ᱨᱮᱱ ᱠᱚ ᱢᱮᱛᱟᱭ ᱠᱟᱱᱟ, "ᱫᱮᱠ ᱵᱷᱟᱹᱜᱟᱹᱱ, ᱥᱠᱩᱞ ᱫᱚ ᱟᱞᱚᱢ ᱵᱟᱹᱜᱤᱭᱟ, ᱟᱯᱮ ᱟᱛᱳ ᱨᱮᱱ ᱡᱚᱜᱮᱥ ᱪᱮᱫ ᱞᱮᱠᱟᱱ ᱟᱹᱰᱤ ᱢᱟᱨᱟᱝ ᱦᱚᱲᱮ ᱦᱩᱭᱱᱟᱭ᱾" ᱩᱱ ᱫᱚ ᱯᱩᱨᱩᱞᱤᱭᱟᱹ ᱡᱮᱞᱟ ᱨᱮᱱ ᱯᱨᱚᱛᱷᱚᱢ ᱡᱚᱜᱮᱥᱣᱚᱨ ᱢᱩᱨᱢᱩ, ᱯᱨᱚᱛᱷᱚᱢ ᱯᱩᱨᱩᱞᱤᱭᱟᱹ ᱡᱮᱞᱟ ᱨᱮᱱ ᱜᱨᱮᱡᱩᱭᱮᱥᱚᱱ, ᱩᱱᱤ ᱢᱟᱨᱟᱝ ᱨᱟᱭᱴᱟᱨ ᱮ ᱛᱟᱦᱮᱸ ᱠᱟᱱᱟᱭ᱾ ᱢᱮᱱᱠᱷᱟᱱ ᱩᱱᱤᱭᱟᱜ ᱩᱭᱦᱟᱹᱨ ᱫᱚ ᱱᱚᱣᱟ ᱦᱟᱥᱟ ᱵᱷᱟᱥᱟ ᱞᱟᱹᱜᱤᱫ ᱫᱚ ᱵᱟᱝ ᱛᱟᱦᱮᱸ ᱠᱟᱱᱟ, ᱮᱠᱢᱟᱛᱨᱚ ᱚᱵᱷᱤᱨᱟᱢ ᱵᱮᱥᱨᱟᱣᱟᱜ ᱜᱮ ᱦᱟᱥᱟ ᱵᱷᱟᱥᱟ ᱨᱮᱱᱟᱜ ᱩᱭᱦᱟᱹᱨ᱾ ᱟᱫᱚ ᱱᱩᱭᱟᱜ ᱛᱤᱦᱤᱧ ᱚᱱᱟ ᱩᱭᱦᱟᱹᱨ ᱜᱮ, ᱚᱱᱟ ᱯᱚᱨᱮ ᱱᱚᱰᱮ ᱠᱷᱚᱱ ᱫᱚ ᱠᱩᱸᱫᱽᱨᱩ ᱠᱷᱚᱱ ᱵᱟᱹᱜᱤ ᱠᱟᱛᱮ ᱟᱫᱚ ᱠᱚ ᱜᱚᱡ ᱡᱟᱹᱢᱟᱹᱭ ᱠᱮᱫᱮᱭᱟ ᱨᱮᱸᱜᱮᱡ ᱡᱟᱞᱟᱛᱮ᱾ ᱟᱡ ᱢᱟᱢᱟ ᱢᱮᱱᱫᱟ, "ᱵᱷᱟᱹᱜᱟᱹᱱ, ᱟᱯᱮ ᱛᱚᱯᱮ ᱵᱚᱭᱦᱟ, ᱦᱟᱥᱟ ᱦᱚᱸ ᱠᱚᱢ ᱜᱮᱛᱟ ᱯᱮᱭᱟ, ᱚᱲᱟᱜ ᱫᱩᱣᱟᱹᱨ ᱨᱮᱱᱟᱜ ᱴᱷᱤᱠ ᱵᱟᱹᱱᱩᱜᱼᱟ, ᱛᱟᱦᱞᱮ ᱟᱢ ᱫᱚ ᱜᱚᱡ ᱡᱟᱹᱢᱟᱹᱭ᱾" ᱚᱱᱠᱟ ᱠᱟᱛᱮ ᱠᱟᱹᱥᱤᱯᱩᱨ ᱵᱞᱚᱠ ᱥᱩᱸᱰᱟᱹ ᱟᱛᱳ ᱨᱮᱠᱚ ᱜᱚᱡ ᱡᱟᱹᱢᱟᱹᱭ ᱠᱮᱫᱮᱭᱟ᱾ ᱜᱚᱡ ᱡᱟᱹᱢᱟᱹᱭ ᱠᱟᱛᱮ ᱨᱮᱦᱚᱸ ᱩᱱᱤᱭᱟᱜ ᱫᱚ ᱯᱤᱪᱷᱩ ᱴᱟᱱ ᱛᱟᱦᱮᱸᱭᱮᱱᱟ, ᱦᱟᱥᱟ ᱵᱷᱟᱥᱟ ᱩᱭᱦᱟᱹᱨ ᱜᱮ ᱛᱟᱦᱮᱱᱟ, ᱟᱞᱮᱭᱟᱜ ᱵᱷᱟᱥᱟ ᱪᱤᱠᱟᱛᱮ ᱦᱩᱭᱩᱜᱼᱟ, ᱟᱞᱮᱭᱟᱜ ᱥᱟᱹᱫᱷᱤᱱ ᱪᱤᱠᱟᱛᱮ ᱦᱩᱭᱩᱜᱼᱟ, ᱟᱞᱮ ᱪᱤᱠᱟᱛᱮ ᱢᱟᱱᱱᱚᱛᱟ ᱞᱮ ᱧᱟᱢᱟ, ᱱᱩᱭᱟᱜ ᱚᱱᱟ ᱩᱭᱦᱟᱹᱨ᱾ ᱚᱸᱰᱮ ᱠᱷᱚᱱ ᱠᱟᱛᱮ ᱚᱸᱰᱮᱱ ᱠᱚᱠᱚ ᱟᱡᱨᱮᱱ ᱡᱟᱦᱟᱸᱭ ᱵᱟᱦᱚᱧᱦᱟᱨ ᱛᱮ ᱵᱟᱠᱷᱳᱞ ᱠᱚᱨᱮᱱ ᱱᱩᱭ ᱯᱟᱸᱡᱟ ᱠᱚ ᱦᱤᱡᱩᱜ ᱠᱷᱟᱱ, ᱱᱩᱭ ᱫᱚ ᱠᱷᱮᱯᱟ ᱜᱮᱭᱟᱭ ᱢᱟᱹᱭ, ᱱᱩᱭ ᱴᱷᱮᱱ ᱫᱚᱞᱮ ᱵᱷᱟᱹᱜᱤᱜ ᱢᱮ᱾ ᱚᱱᱠᱟ ᱠᱟᱛᱮ ᱩᱱᱤ ᱫᱚ ᱵᱟᱹᱜᱤ ᱠᱟᱛᱮ ᱟᱨᱚ ᱱᱩᱭ ᱫᱚ ᱱᱤᱠᱷᱳᱡ ᱮᱱᱟᱭ᱾ ᱦᱮᱡ ᱮᱱᱟᱭ ᱱᱚᱣᱟ ᱫᱤᱥᱚᱢ ᱜᱮ, ᱱᱚᱛᱮ ᱦᱮᱡ ᱠᱟᱛᱮ ᱟᱠᱚᱣᱟᱜ ᱚᱲᱟᱜ ᱠᱚ ᱥᱟᱶ ᱥᱟᱶᱛᱮ ᱟᱡᱨᱮᱱ ᱵᱚᱭᱦᱟ ᱥᱟᱶᱛᱮ ᱫᱚ ᱥᱚᱢᱯᱚᱨᱠᱚ ᱛᱚᱯᱟᱜ ᱪᱟᱵᱟᱭᱮᱱᱟ᱾ ᱛᱚᱯᱟᱜ ᱠᱟᱛᱮ ᱟᱨᱦᱚᱸ 5 ᱥᱮᱨᱢᱟ ᱯᱚᱨᱮ ᱥᱮ 6 ᱥᱮᱨᱢᱟ ᱯᱚᱨᱮ ᱠᱚ ᱧᱟᱯᱟᱢ ᱨᱩᱣᱟᱹᱲ ᱮᱱᱟ᱾ ᱩᱱ ᱫᱚ ᱯᱷᱟᱱ ᱯᱷᱩᱱ ᱡᱳᱜᱟᱡᱳᱜᱽ ᱵᱟᱝ ᱛᱟᱦᱮᱸ ᱠᱟᱱᱟ᱾ ᱩᱱ ᱚᱠᱛᱚ ᱜᱮ ᱱᱚᱰᱮ ᱠᱟᱛᱮ ᱟᱸᱡᱚᱢᱚᱜᱼᱟ ᱡᱮ ᱢᱚᱫᱷᱩᱠᱩᱱᱰᱟᱹ ᱥᱮᱫ ᱨᱮ ᱢᱮᱱᱟᱭᱟᱭ, ᱰᱩᱢᱰᱩᱢᱤ ᱟᱛᱳ ᱨᱮ, ᱡᱟᱦᱟᱸᱭ ᱫᱚ ᱱᱩᱠᱤᱱ ᱦᱚᱸᱧ ᱥᱟᱨᱦᱟᱣ ᱠᱤᱱᱟ, ᱨᱟᱡᱮᱱ ᱴᱩᱰᱩ ᱜᱚᱢᱠᱮ, ᱱᱩᱭ ᱫᱷᱚᱨᱚᱢ ᱵᱟᱵᱟ ᱟᱨ ᱵᱟᱫᱩᱞᱤ ᱴᱩᱰᱩ, ᱱᱩᱠᱤᱱ ᱟᱹᱰᱤ ᱥᱟᱨᱦᱟᱣ ᱠᱷᱚᱡ ᱥᱟᱨᱦᱟᱣ᱾ ᱱᱩᱠᱤᱱ ᱱᱚᱣᱟ ᱡᱟᱦᱟᱸ ᱜᱮ, ᱱᱩᱠᱤᱱ ᱱᱚᱣᱟ ᱴᱷᱟᱶ ᱠᱤᱱ ᱮᱢ ᱠᱟᱛᱮ ᱱᱩᱱ ᱢᱟᱨᱟᱝ ᱟᱵᱚᱣᱟᱜ ᱥᱚᱢᱟᱡᱽ ᱠᱟᱹᱢᱤ ᱨᱮ ᱱᱩᱭ ᱟᱵᱚ ᱵᱟᱧᱪᱟᱣ ᱞᱟᱹᱜᱤᱫ ᱡᱤᱣᱤ ᱵᱟᱹᱛᱤ ᱦᱚᱸ ᱤᱬᱤᱡ ᱦᱚᱪᱚᱭᱮᱱᱟ᱾ ᱢᱮᱱᱠᱷᱟᱱ ᱱᱩᱠᱤᱱ ᱜᱮ ᱟᱨᱦᱚᱸ ᱫᱚᱥᱟᱨ ᱴᱷᱟᱶ ᱛᱮ ᱟᱨᱦᱚᱸ ᱠᱤᱱ ᱢᱮᱱᱫᱟ, "ᱵᱟᱹᱵᱩ, ᱟᱢ ᱛᱚ ᱢᱤᱫᱴᱟᱝ ᱥᱚᱝᱥᱟᱨ ᱜᱷᱟᱨᱚᱸᱡᱽ ᱦᱟᱯᱮᱱ ᱫᱤᱱ ᱞᱟᱹᱜᱤᱫ ᱟᱢ ᱞᱤᱧ ᱚᱨ ᱥᱩᱨᱟᱢᱟ᱾" ᱩᱱᱠᱤᱱᱟᱜ ᱱᱮᱛᱨᱤᱛᱵ ᱨᱮᱜᱮ ᱛᱮᱦᱮᱧ ᱡᱟᱦᱟᱸᱭ ᱟᱵᱚ ᱯᱚᱥᱪᱤᱢ ᱵᱟᱝᱞᱟ ᱨᱮᱱᱟᱜ ᱠᱟᱹᱢᱤ ᱠᱚ ᱟᱠᱟᱫ, ᱱᱩᱭ ᱱᱟᱦᱟᱜ ᱟᱵᱚ ᱱᱚᱰᱮ ᱥᱮᱴᱮᱨ ᱮᱱᱟᱭ, ᱱᱩᱭ ᱱᱚᱝᱠᱟ ᱠᱟᱛᱮ ᱫᱚᱥᱟᱨ ᱜᱮ ᱱᱚᱰᱮ ᱜᱮ ᱵᱟᱯᱞᱟ ᱦᱩᱭ ᱞᱮᱱ ᱛᱟᱭᱟ, ᱡᱟᱦᱟᱸᱭ ᱫᱚ ᱯᱟᱱᱢᱩᱱᱤ ᱥᱚᱨᱮᱱ, ᱡᱟᱦᱟᱸ ᱟᱛᱳ ᱛᱟᱞᱜᱚᱲᱟ ᱠᱷᱚᱱ ᱠᱟᱥᱤᱯᱩᱨ ᱵᱞᱚᱠ, ᱩᱱᱤ ᱱᱚᱜᱼᱚᱭ ᱱᱚᱰᱮ ᱟᱨᱚ ᱱᱩᱠᱤᱱ ᱜᱮᱠᱤᱱ ᱵᱟᱯᱞᱟ ᱞᱮᱫᱮ ᱛᱟᱦᱮᱸᱫ᱾ ᱚᱱᱟ ᱛᱟᱞᱟᱛᱮ ᱫᱤᱥᱚᱢ ᱜᱮ ᱟᱸᱫᱳᱲ ᱪᱟᱞᱟᱜᱼᱟ ᱫᱤᱱ ᱜᱮ, ᱟᱸᱫᱳᱲ ᱟᱸᱫᱳᱲ ᱛᱮᱜᱮ ᱟᱨᱦᱚᱸ ᱚᱱᱛᱮ ᱧᱟᱯᱟᱢᱚᱜ ᱪᱟᱞᱟᱜᱼᱟᱭ᱾ ᱚᱱᱟ ᱯᱚᱨᱮ ᱫᱚ ᱟᱡᱨᱮᱱ ᱡᱟᱦᱟᱸᱭ ᱫᱚ ᱱᱤᱛᱚᱜ ᱵᱷᱟᱭᱯᱚ ᱦᱮᱱᱟᱭ ᱥᱤᱠᱟᱱᱛᱚ, ᱩᱱᱤ ᱠᱟᱹᱴᱤᱡ ᱨᱮ ᱱᱚᱰᱮ ᱟᱹᱜᱩ ᱞᱮᱫᱮᱭᱟᱭ᱾ ᱩᱱᱤ ᱜᱮ ᱱᱚᱰᱮ ᱚᱞ ᱯᱟᱲᱦᱟᱣ ᱥᱮᱬᱟ ᱠᱟᱛᱮ ᱱᱚᱰᱮ ᱦᱟᱨᱟ ᱞᱮᱫᱮᱭᱟᱭ᱾ ᱚᱱᱠᱟ ᱠᱟᱛᱮ ᱟᱨᱦᱚᱸ ᱞᱮ ᱧᱟᱯᱟᱢ, ᱟᱨᱦᱚᱸ ᱚᱱᱛᱮ ᱪᱟᱞᱟᱜᱼᱟᱭ, ᱢᱮᱱᱟ, "ᱫᱮ ᱵᱚᱭᱦᱟ ᱠᱚ, ᱢᱟ ᱤᱧ ᱫᱚ ᱱᱚᱣᱟ ᱠᱟᱹᱢᱤ ᱨᱮ ᱦᱤᱱᱟᱹᱧᱟ᱾" ᱟᱨ ᱵᱟᱹᱧ ᱞᱟᱹᱭ ᱯᱮ, ᱯᱟᱹᱦᱤᱞ ᱫᱚ ᱡᱟᱛᱨᱟ ᱨᱮᱦᱚᱸ ᱟᱹᱰᱤ ᱮᱠᱴᱟᱨ ᱨᱮ ᱛᱟᱦᱮᱸ ᱠᱟᱱᱟᱭ᱾ ᱟᱞᱮ ᱚᱱᱟ ᱠᱚᱨᱮ ᱡᱟᱛᱨᱟᱭᱮᱫ ᱛᱟᱦᱮᱱᱟᱭ, ᱞᱟᱞᱯᱩᱨ ᱠᱚᱞᱮᱡᱽ ᱨᱮ ᱟᱹᱰᱤ ᱡᱟᱛᱨᱟᱭ ᱠᱚᱨᱟᱣ ᱞᱮᱫᱟᱭ᱾ ᱱᱚᱜᱼᱚᱭ ᱡᱚᱜᱮᱱ ᱵᱟᱹᱵᱩ ᱫᱚ ᱦᱮᱱᱟᱭ ᱜᱮᱭᱟᱭ, ᱚᱸᱰᱮ ᱥᱤᱨᱯᱟᱹ ᱦᱚᱸᱠᱚ ᱮᱢᱟᱫᱮ ᱛᱟᱦᱮᱱᱟ᱾ ᱟᱡ ᱱᱤᱡᱮ ᱵᱳᱭ ᱦᱚᱸ ᱚᱞᱮᱫ ᱛᱟᱦᱮᱱᱟᱭ, ᱟᱨ ᱡᱟᱛᱨᱟ ᱦᱚᱸ, ᱵᱚᱞ ᱠᱷᱮᱞ ᱛᱮᱦᱚᱸ, ᱡᱚᱛᱚ ᱛᱮᱜᱮ ᱟᱹᱰᱤ ᱛᱤᱠᱷᱩᱲ ᱜᱮ ᱛᱟᱦᱮᱸ ᱠᱟᱱᱟᱭ᱾ ᱢᱮᱱᱠᱷᱟᱱ ᱛᱮᱦᱮᱧ ᱚᱵᱷᱤᱨᱟᱢ ᱵᱮᱥᱨᱟ ᱛᱟᱦᱮᱱ ᱠᱷᱟᱱ ᱟᱨᱦᱚᱸ ᱟᱵᱚᱣᱟᱜ ᱠᱟᱹᱢᱤ ᱞᱟᱦᱟ ᱠᱚᱜᱼᱟ᱾ ᱩᱱ ᱫᱚ ᱥᱟᱞᱠᱷᱟᱱ ᱵᱟᱹᱵᱩ ᱫᱚ ᱵᱟᱭ ᱛᱟᱦᱮᱸ ᱠᱟᱱᱟᱭ, ᱚᱱᱟ ᱫᱚ ᱟᱹᱰᱤ ᱯᱚᱨᱮ᱾ ᱢᱮᱱᱠᱷᱟᱱ ᱯᱚᱥᱪᱤᱢ ᱵᱟᱝᱞᱟ ᱨᱮ ᱱᱩᱭ ᱜᱮ ᱛᱟᱹᱨᱩᱵᱟᱱ, ᱚᱱᱟ ᱨᱮᱱᱟᱜ ᱫᱚ ᱩᱯᱟᱫᱷᱤ ᱠᱚ ᱮᱢᱟᱫᱮᱭᱟ᱾ ᱪᱮᱫᱟᱜ? ᱛᱟᱹᱨᱩᱵ ᱞᱮᱠᱟ ᱦᱤᱡᱩᱜ ᱠᱟᱱ ᱛᱟᱦᱮᱱᱟᱭ, ᱚᱠᱚᱭ ᱦᱚᱸ ᱵᱟᱭ ᱵᱚᱛᱚᱨ ᱟᱠᱚ ᱠᱟᱱ ᱛᱟᱦᱮᱱᱟᱭ᱾ ᱚᱱᱟ ᱨᱮᱱᱟᱜ ᱧᱩᱛᱩᱢ ᱜᱮ ᱵᱤᱨ ᱵᱟᱭᱟᱨ, ᱵᱮᱝᱜᱚᱞ ᱴᱟᱭᱜᱟᱨ, ᱢᱟᱱᱮ ᱡᱟᱦᱟᱸ ᱵᱟᱝᱞᱟ ᱠᱟᱛᱷᱟ ᱛᱮᱠᱚ ᱢᱮᱛᱟᱜ ᱠᱟᱱᱟ ᱵᱮᱝᱜᱚᱞ, ᱟᱨ ᱤᱝᱨᱮᱡᱤ ᱛᱮᱠᱚ ᱴᱟᱭᱜᱟᱨ ᱫᱚ ᱩᱱᱤ ᱫᱚ ᱛᱟᱹᱨᱩᱵ᱾ ᱚᱠᱚᱭ ᱦᱚᱸ ᱵᱟᱝ, ᱚᱠᱚᱭ ᱦᱚᱸ ᱵᱟᱭ ᱜᱟᱹᱡᱷᱟᱹᱣ ᱟᱠᱚ ᱠᱟᱱ ᱛᱟᱦᱮᱱᱟᱭ᱾ ᱟᱹᱭᱤᱱ ᱫᱚ ᱟᱹᱭᱤᱱ ᱜᱮ, ᱢᱮᱱᱠᱷᱟᱱ ᱱᱤᱛ ᱦᱚᱸ ᱟᱹᱰᱤ ᱨᱮᱸᱜᱮᱡ᱾ ᱛᱚ ᱱᱚᱣᱟ ᱨᱮᱱᱟᱜ ᱫᱩᱠ ᱤᱧ ᱟᱹᱭᱠᱟᱹᱣᱟ᱾ ᱟᱡ ᱫᱟᱫᱟ ᱫᱚ ᱰᱮᱞᱤ ᱜᱮ ᱧᱟᱯᱟᱢ ᱟᱞᱮ ᱚᱱᱟ ᱵᱟᱹᱭᱦᱟᱹᱲ ᱨᱮ, ᱢᱮᱱᱟᱭ, "ᱫᱮᱠ ᱵᱚᱭᱦᱟ, ᱤᱧ ᱨᱮᱱ ᱵᱚᱭᱦᱟ ᱪᱟᱹᱠᱨᱤ ᱵᱟᱹᱜᱤᱭᱮᱫᱟᱭ, ᱦᱚᱲ ᱟᱞᱮᱭᱟᱜ ᱱᱤᱛᱚᱜ ᱚᱲᱟᱜ ᱫᱩᱣᱟᱹᱨ ᱵᱟᱹᱱᱩᱜᱼᱟ, ᱟᱨ ᱦᱚᱲ ᱫᱚᱠᱚ ᱫᱟᱞᱟᱱ ᱮᱫᱟ, ᱵᱟᱹᱲᱤᱡ ᱮᱫᱟ, ᱤᱧ ᱫᱚ ᱢᱤᱛᱟᱹᱧᱟ, ᱫᱷᱩᱨ, ᱫᱟᱞᱟᱱᱮᱢ ᱵᱷᱟᱵᱽᱱᱟ ᱠᱟᱜ, ᱟᱵᱚᱣᱟᱜ ᱡᱚᱢ ᱫᱚ ᱟᱞᱚᱢ ᱵᱷᱟᱵᱽᱱᱟᱜᱼᱟ᱾ ᱟᱵᱚᱣᱟᱜ ᱫᱚ ᱫᱟᱞᱟᱱ ᱨᱮᱱᱟᱜ ᱫᱚᱨᱠᱟᱨ ᱵᱟᱹᱱᱩᱜᱼᱟ, ᱦᱟᱥᱟ ᱨᱮᱱᱟᱜ ᱫᱚᱨᱠᱟᱨ ᱵᱟᱹᱱᱩᱜᱼᱟ, ᱟᱵᱚᱣᱟᱜ ᱫᱚ ᱵᱷᱟᱥᱟ, ᱢᱟᱱ, ᱥᱚᱢᱢᱟᱱ, ᱤᱡᱽᱡᱚᱛ ᱨᱮᱱᱟᱜ ᱟᱵᱚᱣᱟᱜ ᱫᱚᱨᱠᱟᱨ᱾ ᱚᱱᱟ ᱠᱚᱫᱚ ᱟᱞᱚᱢ ᱪᱤᱱᱛᱟᱹᱭᱟ, ᱡᱚᱢ ᱦᱚᱸᱵᱚᱱ ᱡᱚᱜᱟᱲ ᱜᱮᱭᱟ᱾" ᱪᱟᱹᱠᱨᱤ ᱫᱚ ᱵᱟᱹᱜᱤᱭᱟᱫᱟᱭ, ᱩᱱᱤᱭᱟᱜ ᱫᱚ ᱩᱭᱦᱟᱹᱨ ᱛᱟᱦᱮᱸ ᱠᱟᱱᱟ, ᱵᱷᱟᱨᱚᱛ ᱫᱤᱥᱚᱢ ᱨᱮᱱ ᱢᱟᱹᱞᱤᱠ ᱠᱚᱣᱟᱜ, ᱟᱹᱫᱤᱵᱟᱹᱥᱤ ᱠᱚ, ᱟᱨ ᱥᱚᱥᱟᱥᱚᱱ ᱵᱮᱵᱚᱥᱛᱷᱟ, ᱟᱵᱚ ᱞᱮᱠᱟ ᱫᱤᱠᱩᱣᱟᱜ ᱡᱮᱢᱚᱱ ᱢᱚᱱᱫᱤᱨ ᱢᱚᱥᱡᱤᱫ ᱨᱮᱠᱚ ᱵᱚᱸᱜᱟᱭᱮᱫᱟ, ᱟᱵᱚ ᱦᱚᱸ ᱡᱟᱦᱮᱨ ᱛᱷᱟᱱ ᱨᱮ ᱚᱱᱠᱟ ᱢᱟᱱ ᱥᱚᱢᱢᱟᱱ ᱤᱡᱽᱡᱚᱛ ᱵᱚᱱ ᱧᱟᱢ ᱢᱟ, ᱫᱷᱚᱨᱚᱢ ᱵᱚᱱ ᱧᱟᱢ ᱢᱟ, ᱦᱟᱥᱟ ᱵᱚᱱ ᱧᱟᱢ ᱢᱟ᱾ ᱚᱱᱟ ᱟᱸᱫᱳᱲ ᱛᱮᱜᱮ ᱛᱮᱦᱮᱧ ᱨᱟᱡᱽᱡᱚ ᱥᱚᱵᱷᱟᱯᱚᱛᱤ ᱠᱚ ᱫᱚᱦᱚ ᱞᱮᱫᱮᱭᱟ ᱵᱷᱟᱥᱟ ᱢᱳᱨᱪᱟ ᱨᱮᱦᱚᱸ, ᱡᱟᱦᱟᱸ ᱟᱥᱮᱠᱟ ᱛᱟᱦᱮᱸ ᱠᱟᱱ ᱵᱤᱫᱟᱹᱞ, ᱢᱤᱫ ᱵᱤᱫᱟᱹᱞ ᱯᱩᱨᱩᱞᱤᱭᱟᱹ ᱡᱮᱞᱟ ᱨᱮ ᱱᱩᱭ ᱫᱚᱭ ᱛᱟᱦᱮᱸ ᱠᱟᱱᱟᱭ ᱯᱨᱮᱥᱤᱰᱮᱱᱴ ᱯᱩᱨᱩᱞᱤᱭᱟᱹ ᱡᱮᱞᱟ ᱨᱮᱱ ᱟᱥᱮᱠᱟ ᱵᱤᱫᱟᱹᱞ᱾ ᱩᱱ ᱫᱚ ᱟᱭᱥᱤ ᱠᱚ ᱵᱟᱝ ᱛᱟᱦᱮᱸ ᱠᱟᱱᱟ, ᱥᱟᱱᱛᱟᱞᱤ ᱵᱷᱟᱥᱟ ᱢᱳᱨᱪᱟ ᱦᱚᱸ ᱵᱟᱝ ᱛᱟᱦᱮᱸ ᱠᱟᱱᱟ, ᱚᱱᱟ ᱫᱚ ᱟᱹᱰᱤ ᱛᱟᱭᱚᱢ ᱜᱮᱭᱟ᱾ ᱢᱮᱱᱠᱷᱟᱱ ᱰᱮᱯᱩᱴᱤ ᱪᱮᱭᱟᱨᱢᱮᱱ ᱦᱚᱸᱭ ᱛᱟᱦᱮᱸ ᱠᱟᱱᱟᱭ ᱱᱚᱝᱠᱟᱱ ᱛᱟᱹᱨᱩᱣᱟᱱ᱾ ᱟᱨ ᱟᱞᱮ ᱚᱱᱟ ᱡᱟᱦᱟᱸ ᱫᱷᱤᱨᱤ ᱪᱟᱹᱴᱟᱹᱱ ᱨᱮ ᱦᱤᱡᱩᱜᱼᱟᱭ, ᱤᱧ ᱫᱚ ᱱᱩᱠᱩ ᱠᱷᱚᱡ ᱠᱟᱹᱴᱤᱡ ᱨᱮᱦᱚᱸ, ᱢᱟᱱᱮ, ᱵᱚᱭᱦᱟ, ᱛᱮᱦᱮᱧ ᱱᱚᱣᱟ ᱠᱟᱹᱢᱤ ᱞᱟᱦᱟᱣ ᱠᱟᱱᱟ, ᱱᱚᱰᱮᱧ ᱪᱟᱞᱟᱣ ᱠᱟᱱᱟ᱾ ᱱᱚᱝᱠᱟ ᱜᱮ ᱟᱹᱰᱤ ᱛᱟᱹᱨᱩᱵ ᱮ ᱛᱟᱦᱮᱸ ᱠᱟᱱᱟ᱾ ᱢᱮᱱᱠᱷᱟᱱ ᱛᱮᱦᱮᱧ ᱟᱠᱚ ᱟᱹᱛᱩ ᱨᱮᱱ ᱜᱮ ᱡᱟᱦᱟᱸᱭ ᱯᱩᱨᱩᱞᱤᱭᱟᱹ ᱡᱮᱞᱟ ᱨᱮᱱ ᱥᱮ ᱯᱚᱪᱷᱤᱢ ᱵᱟᱝᱞᱟ ᱨᱮᱱ ᱯᱨᱚᱛᱷᱚᱢ ᱜᱨᱮᱡᱩᱭᱮᱥᱚᱱ ᱥᱟᱱᱛᱟᱲ ᱢᱚᱫᱽᱫᱷᱮ ᱡᱳᱜᱮᱥ ᱢᱩᱨᱢᱩ, ᱛᱮᱦᱮᱧ ᱩᱱᱤᱭᱟᱜ ᱪᱮᱫ ᱦᱚᱸ ᱢᱩᱞᱞᱚ ᱵᱟᱹᱱᱩᱜᱼᱟ᱾ ᱛᱮᱦᱮᱧ ᱱᱩᱭᱟᱜ ᱢᱩᱞᱞᱚ ᱟᱹᱰᱤ ᱢᱟᱨᱟᱝ ᱫᱟᱢᱟᱱ ᱦᱚᱲ ᱠᱟᱱᱟᱭ᱾ ᱛᱤᱱ ᱛᱮᱥᱟᱨ ᱨᱮ ᱱᱩᱭ ᱥᱚᱦᱤᱫ ᱮᱱ ᱛᱟᱵᱚᱱᱟᱭ᱾ ᱯᱨᱚᱛᱷᱚᱢ ᱥᱚᱦᱤᱫ ᱛᱤᱞᱠᱟᱹ ᱢᱩᱨᱢᱩ ᱦᱟᱥᱟ ᱵᱷᱟᱥᱟ ᱢᱟᱹᱡᱷᱤ ᱥᱚᱥᱟᱥᱚᱱ ᱵᱮᱵᱚᱥᱛᱷᱟ ᱞᱟᱹᱜᱤᱫ ᱞᱟᱹᱲᱦᱟᱹᱭ ᱞᱮᱫᱟᱭ, ᱵᱷᱟᱜᱚᱞᱯᱩᱨ ᱨᱮ ᱜᱚᱴᱟᱭ ᱫᱩᱞ ᱫᱩᱞᱟᱹᱣ ᱞᱮᱫᱟᱭ᱾ ᱟᱨ ᱚᱱᱟ ᱛᱟᱭᱚᱢ ᱥᱤᱫᱩ ᱢᱩᱨᱢᱩ 1855 ᱨᱮᱠᱤᱱ ᱫᱩᱞ ᱫᱩᱞᱟᱹᱣ ᱞᱮᱫᱟ᱾ ᱱᱩᱭ ᱦᱚᱸ 1979 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱛᱤ ᱥᱟᱵ ᱠᱟᱛᱮ ᱜᱮ ᱟᱥᱮᱠᱟᱣᱟᱜ ᱟᱸᱫᱳᱲ ᱨᱮᱭ ᱟᱱᱫᱳᱞᱚᱱ ᱞᱮᱫᱟᱭ᱾ ᱟᱛᱳ ᱟᱛᱳᱭ ᱡᱟᱜᱟᱣ ᱞᱮᱫ ᱠᱚᱣᱟᱭ᱾ ᱦᱟᱱᱮ ᱟᱛᱳ ᱨᱮ ᱚᱲᱟᱜ ᱡᱩᱞᱩᱜ ᱠᱟᱱ, ᱫᱮᱞᱟ ᱟᱵᱚ ᱦᱚᱸᱵᱚᱱ ᱥᱮᱸᱜᱮᱞ ᱵᱚᱱ ᱥᱟᱨᱜᱟᱣ, ᱫᱟᱜ ᱵᱚᱱ ᱤᱫᱤ ᱟᱹᱲᱤᱡᱟᱵᱚᱱ, ᱱᱚᱝᱠᱟᱱ ᱛᱟᱦᱮᱸ ᱠᱟᱱ᱾ ᱫᱮᱱ ᱦᱳ ᱫᱮᱱ ᱵᱤᱨ ᱵᱤᱨᱤᱫ ᱛᱟᱵᱚᱱ ᱯᱮ, ᱟᱵᱚ ᱚᱲᱟᱜ ᱞᱚᱜ ᱠᱟᱱ, ᱵᱤᱨᱥᱮ ᱵᱤᱨ ᱫᱮᱵᱚᱱ ᱵᱟᱵᱚᱱ ᱛᱟᱦᱮᱱ ᱡᱟᱹᱯᱤᱫ ᱛᱷᱤᱨ, ᱵᱤᱨ ᱵᱟᱭᱟᱨ ᱵᱮᱱᱟᱜ ᱛᱟᱵᱚᱱ ᱯᱮ᱾ ᱱᱚᱝᱠᱟ ᱛᱟᱦᱮᱸ ᱠᱟᱱᱟᱭ ᱚᱵᱷᱤᱨᱟᱢ ᱵᱮᱥᱨᱟ᱾ ᱟᱹᱰᱤ ᱜᱩᱱᱟᱱ ᱦᱚᱲ, ᱢᱮᱫ ᱫᱟᱜ ᱡᱚᱨᱚᱜᱼᱟ᱾ ᱚᱵᱷᱤᱨᱟᱢ ᱵᱮᱥᱨᱟ ᱵᱟᱭ ᱩᱭᱦᱟᱹᱨ ᱞᱮᱫᱟᱭ ᱤᱧ ᱵᱚᱭᱦᱟ ᱛᱟᱠᱚ ᱠᱚ ᱠᱤᱥᱟᱹᱬᱚᱜ ᱢᱟ, ᱤᱧ ᱵᱚᱭᱦᱟ ᱛᱟᱠᱚ ᱠᱚ ᱫᱟᱞᱟᱱ ᱵᱟᱹᱲᱤ ᱟᱠᱚ ᱢᱟᱹᱧ, ᱱᱚᱣᱟ ᱵᱟᱭ ᱩᱭᱦᱟᱹᱨ ᱞᱮᱫᱟᱭ᱾ ᱫᱤᱥᱚᱢ ᱦᱚᱲᱟᱜ ᱨᱮ ᱠᱟᱹᱢᱤ ᱞᱟᱹᱜᱤᱫ, ᱫᱤᱥᱚᱢ ᱦᱚᱲ ᱨᱮᱱ ᱜᱤᱫᱟᱹᱨ ᱯᱤᱫᱟᱹᱨ ᱞᱟᱹᱜᱤᱫ ᱩᱭᱦᱟᱹᱨ ᱵᱷᱟᱵᱽᱱᱟ ᱞᱮᱫᱟᱭ᱾ ᱦᱟᱯᱮᱱ ᱫᱤᱱ ᱞᱟᱹᱜᱤᱫ ᱵᱟᱹᱞᱴᱩ ᱠᱚ ᱡᱮᱢᱚᱱ ᱠᱚ ᱢᱮᱱᱟ, 300 ᱵᱚৎᱥᱚᱨ ᱱᱩᱭ ᱨᱮᱱ ᱞᱟᱹᱛᱤ ᱞᱟᱹᱛᱤ ᱯᱩᱛᱱᱤ ᱡᱮᱢᱚᱱ ᱠᱤᱥᱟᱹᱬ ᱵᱟᱸᱫᱷᱟ ᱨᱮᱜᱮ ᱠᱚ ᱛᱟᱦᱮᱱ, ᱱᱩᱭ ᱦᱚᱸ ᱱᱚᱣᱟ ᱩᱭᱦᱟᱹᱨ ᱞᱮᱫᱟᱭ᱾ ᱱᱚᱣᱟ ᱜᱮᱛᱟᱭ ᱱᱩᱭᱟᱜ ᱩᱭᱦᱟᱹᱨ᱾ ᱟᱨ ᱱᱩᱭ ᱫᱚ ᱱᱚᱣᱟ ᱜᱮ, ᱛᱮᱦᱮᱧ ᱫᱚ ᱵᱮᱥᱤ ᱵᱟᱹᱧ ᱢᱮᱱᱟ, ᱟᱹᱰᱤ ᱫᱩᱠᱤᱧ ᱟᱹᱭᱠᱟᱹᱣᱟ᱾ ᱱᱩᱭᱮ ᱛᱟᱦᱮᱱ ᱠᱷᱟᱱ ᱟᱹᱰᱤ ᱨᱟᱹᱥᱠᱟᱹ ᱨᱮᱱᱟᱜ᱾ ᱟᱨ ᱢᱤᱫᱴᱟᱝ ᱜᱮ ᱱᱩᱭ ᱡᱷᱟᱲᱠᱷᱚᱸᱰ ᱫᱤᱥᱚᱢ ᱯᱟᱨᱴᱤ ᱨᱮᱦᱚᱸ ᱟᱹᱰᱤ ᱵᱟᱨᱮ ᱠᱮᱱᱰᱤᱰᱮᱴ ᱠᱟᱱᱟᱭ᱾ ᱟᱨ ᱱᱩᱭ ᱡᱟᱦᱟᱸᱭ ᱱᱩᱭᱟᱜ ᱧᱩᱛᱩᱢ ᱛᱮ ᱛᱮᱦᱮᱧ ᱪᱟᱹᱣᱪᱟᱱᱰᱟᱞ, ᱛᱮᱦᱮᱧ ᱟᱵᱚᱨᱮᱱ ᱡᱟᱦᱟᱸᱭ ᱥᱮᱫᱟᱭ ᱵᱮᱱᱟᱣ ᱦᱚᱴᱚ ᱠᱟᱫ ᱠᱚ, ᱱᱩᱠᱩ ᱫᱚ ᱯᱚᱠᱮᱴ ᱞᱟᱹᱜᱤᱫ ᱠᱚ ᱪᱟᱹᱣᱪᱟᱱᱰᱟᱞ ᱟᱠᱟᱱᱟ᱾ ᱱᱤᱛ ᱦᱚᱸ ᱦᱮᱱᱟᱜ ᱠᱚᱣᱟ, ᱯᱨᱚᱢᱟᱱᱤᱧ ᱮᱢ ᱫᱟᱲᱮᱭᱟᱜᱼᱟ᱾ ᱩᱱᱠᱩ ᱫᱚ ᱮᱲᱮ ᱠᱟᱛᱷᱟ ᱠᱚ ᱞᱟᱹᱭᱟ᱾ ᱤᱧ ᱫᱚ ᱱᱚᱰᱮ ᱥᱟᱨ, ᱱᱤᱛᱚᱜ ᱡᱩᱢ ᱨᱮᱠᱚ ᱞᱟᱹᱭᱫᱟ, ᱥᱟᱨ ᱱᱚᱰᱮ ᱱᱚᱣᱟᱧ ᱠᱟᱹᱢᱤ ᱠᱮᱫᱟ, ᱱᱩᱱᱟᱹᱜ ᱦᱚᱲᱤᱧ ᱯᱟᱲᱦᱟᱣ ᱠᱮᱫ ᱠᱚᱣᱟ, ᱟᱨ ᱠᱟᱹᱢᱤ ᱨᱮᱫᱚ ᱥᱯᱚᱴ ᱨᱮᱫᱚ ᱵᱟᱹᱱᱩᱜ ᱠᱚᱛᱟᱭᱟ᱾ ᱱᱩᱭ ᱫᱚ ᱮᱲᱮ ᱠᱟᱛᱷᱟ ᱛᱤᱥ ᱦᱚᱸ ᱵᱟᱭ ᱢᱮᱱ ᱞᱮᱫᱟᱭ᱾ ᱟᱫᱚ ᱚᱱᱟ ᱦᱚᱛᱮᱡ ᱛᱤᱧ ᱢᱮᱛᱟ ᱠᱚ ᱠᱟᱱᱟ, ᱫᱮ ᱜᱚᱢᱠᱮ ᱠᱚ, ᱟᱯᱮ ᱦᱚᱸ ᱢᱟᱹᱱ ᱞᱮ ᱮᱢᱟ ᱯᱮᱭᱟ, ᱟᱯᱮ ᱦᱚᱸ ᱞᱮ ᱜᱚᱲᱚ ᱟᱯᱮᱭᱟ᱾ ᱮᱲᱮ ᱠᱟᱛᱷᱟ ᱫᱚ ᱟᱞᱚᱯᱮ ᱞᱟᱹᱭᱟ᱾ ᱚᱵᱷᱤᱨᱟᱢ ᱵᱮᱥᱨᱟ ᱫᱚ ᱮᱲᱮ ᱫᱚ ᱟᱞᱚᱯᱮ ᱮᱲᱮᱭᱟ᱾ ᱱᱩᱭᱟᱜ ᱚᱲᱟᱜ ᱨᱮ ᱡᱩᱫᱤ ᱥᱚᱯᱚᱛ ᱯᱮ ᱦᱟᱛᱟᱣ ᱠᱮᱭᱟ, ᱛᱮᱦᱮᱧ ᱦᱟᱥᱟ ᱡᱩᱫᱤ ᱪᱩᱯᱩᱫ ᱟᱵᱚᱱ ᱠᱮᱭᱟᱭ, ᱟᱵᱚ ᱞᱟᱜᱮ ᱞᱟᱜᱮ ᱜᱮ ᱥᱟᱨᱱᱟ ᱫᱷᱚᱨᱚᱢ ᱵᱚᱱ ᱡᱤᱛᱠᱟᱹᱨᱟ, ᱵᱟᱠᱷᱟᱡ ᱛᱤᱥ ᱦᱚᱸ ᱵᱟᱵᱚᱱ ᱡᱤᱛᱠᱟᱹᱨ ᱠᱮᱭᱟ᱾ ᱠᱟᱨᱚᱱ ᱫᱚ ᱮᱲᱮ ᱠᱟᱛᱷᱟ ᱵᱚᱱ ᱞᱟᱹᱭᱮᱫ, ᱡᱩᱢ ᱨᱮᱠᱚᱧ ᱟᱸᱡᱚᱢᱟ, ᱱᱩᱱᱟᱹᱜ ᱥᱟᱨ, ᱱᱩᱱᱟᱹᱜ ᱥᱮᱸᱜᱮᱞ ᱥᱮᱱᱟ ᱞᱮ ᱵᱮᱱᱟᱣ ᱠᱮᱫ ᱠᱚᱣᱟ, ᱱᱩᱱᱟᱹᱜ ᱥᱮᱸᱜᱮᱞ ᱯᱚᱨᱤᱵᱟᱨ ᱞᱮ ᱵᱮᱱᱟᱣ ᱠᱮᱫ ᱠᱚᱣᱟ᱾ ᱟᱨ ᱡᱚᱠᱷᱚᱱ ᱜᱮ ᱨᱳᱰ ᱨᱮᱞ ᱪᱟᱠᱠᱷᱟ ᱡᱟᱢ ᱨᱮᱫᱚ ᱡᱤᱨᱳ ᱜᱮ ᱦᱩᱭᱩᱜᱼᱟ᱾ ᱱᱚᱣᱟ ᱫᱚ ᱟᱵᱚᱨᱮᱱ ᱥᱮᱸᱜᱮᱞ ᱥᱮᱱᱟ ᱥᱮ ᱟᱵᱚᱨᱮᱱ ᱡᱟᱦᱟᱸᱭ ᱠᱚ, ᱱᱩᱠᱩ ᱫᱚ ᱡᱚᱛᱚ ᱮᱲᱮ ᱠᱟᱛᱷᱟ᱾ ᱢᱮᱱᱠᱷᱟᱱ ᱱᱤᱛ ᱫᱚ ᱱᱩᱭ ᱫᱚ ᱜᱚᱜᱚ ᱠᱟᱱᱟᱭ, ᱱᱤᱛ ᱫᱚ ᱜᱚᱜᱚ ᱵᱟᱵᱚᱱ ᱢᱟᱱᱟᱣᱮ ᱠᱟᱱᱟ᱾ ᱢᱮᱱᱫᱟ ᱵᱚᱱ ᱪᱤᱞᱤ ᱠᱟᱱᱟ, ᱦᱟᱹᱲᱤ ᱱᱟᱭ ᱛᱚ ᱵᱤᱲᱤ ᱠᱤᱥᱟᱹᱬ᱾ ᱱᱚᱝᱠᱟ ᱟᱵᱚᱨᱮᱱ ᱡᱟᱦᱟᱸᱭ ᱪᱮᱬᱮ ᱪᱟᱢᱚᱱᱰᱟᱭ ᱵᱚᱱ ᱵᱮᱱᱟᱣ ᱦᱚᱴᱚ ᱠᱟᱜ ᱵᱚᱱ ᱟᱵᱚ, ᱱᱩᱠᱩ ᱫᱚ ᱟᱵᱚ ᱫᱚᱵᱚᱱ ᱦᱩᱭᱱᱟ ᱢᱟᱹᱨᱩᱵ ᱟᱨ ᱴᱟᱠᱟ ᱨᱳᱡᱽᱜᱟᱨ ᱨᱮᱱ ᱪᱮᱞᱟ᱾ ᱱᱩᱭ ᱫᱚ ᱟᱡ ᱨᱮᱱ ᱵᱚᱭᱦᱟ ᱞᱟᱹᱜᱤᱫ ᱛᱤᱦᱤᱧ ᱫᱟᱜ ᱡᱚᱨᱚᱜ ᱠᱟᱱ ᱛᱟᱠᱚᱣᱟ᱾ ᱡᱟᱦᱟᱸᱭ ᱫᱚᱯᱮ ᱪᱟᱞᱟᱣ ᱞᱮᱱ ᱨᱮᱦᱚᱸ ᱟᱡ ᱫᱟᱫᱟ ᱵᱷᱟᱸᱰᱟᱱ ᱨᱮ ᱥᱟᱛᱮ ᱥᱟᱹᱲᱤᱢ ᱵᱟᱹᱱᱩᱜ ᱛᱟᱠᱚᱣᱟ᱾ ᱱᱚᱣᱟ ᱫᱚ ᱵᱟᱭ ᱩᱭᱦᱟᱹᱨ ᱞᱮᱫᱟᱭ ᱥᱟᱛᱮ ᱥᱟᱹᱲᱤᱢ ᱞᱟᱹᱜᱤᱫ ᱫᱚ, ᱩᱱᱤ ᱫᱚ ᱡᱟᱹᱛᱤ ᱫᱷᱚᱨᱚᱢ ᱞᱟᱹᱜᱤᱫ ᱜᱮ ᱩᱭᱦᱟᱹᱨ ᱞᱮᱫᱟᱭ᱾ ᱟᱨ ᱟᱵᱚ ᱫᱚ ᱛᱤᱦᱤᱧ ᱫᱚᱵᱚᱱ ᱢᱮᱱᱫᱟ, ᱱᱩᱭ ᱮᱢᱮᱞᱮ ᱥᱟᱶ ᱛᱤᱧ ᱜᱟᱛᱮ ᱞᱮᱱᱠᱷᱟᱱ ᱱᱩᱱᱟᱹᱜ ᱞᱟᱠᱷ ᱴᱟᱠᱟᱧ ᱧᱟᱢᱟ, ᱛᱟᱦᱞᱮ ᱤᱧ ᱨᱮᱱ ᱜᱤᱫᱽᱨᱟᱹ ᱢᱤᱥᱚᱱ ᱨᱤᱧ ᱵᱷᱚᱨᱛᱤᱭᱮᱭᱟ᱾ ᱱᱩᱭ ᱫᱚ ᱚᱱᱟ ᱫᱚ ᱵᱟᱭ ᱩᱭᱦᱟᱹᱨ ᱞᱮᱫᱟ᱾ ᱟᱫᱚᱧ ᱢᱮᱱᱮᱫ ᱛᱟᱵᱚᱱᱟ, ᱚᱱᱠᱟ ᱡᱤᱣᱤ ᱠᱚᱫᱚ ᱟᱞᱚᱵᱚᱱ ᱩᱭᱦᱟᱹᱨ ᱢᱟ ᱟᱨ ᱟᱞᱚᱵᱚᱱ ᱵᱮᱢᱟᱱᱤ ᱢᱟ᱾ ᱱᱚᱣᱟ ᱠᱚ ᱵᱚᱱ ᱡᱩᱫᱤ ᱵᱚᱱ ᱵᱮᱢᱟᱱᱤᱭᱟ, ᱛᱟᱦᱞᱮ ᱟᱵᱚ ᱟᱨᱦᱚᱸ ᱛᱤᱱᱟᱹᱜ ᱥᱟᱞ ᱨᱮᱪᱚᱝ ᱥᱟᱨᱱᱟ ᱫᱷᱚᱨᱚᱢ ᱫᱚᱵᱚᱱ ᱧᱟᱢᱟ, ᱟᱨᱦᱚᱸ ᱵᱚᱱ ᱛᱟᱭᱚᱢᱚᱜᱼᱟ᱾ ᱡᱟᱜᱮ ᱱᱚᱣᱟ ᱟᱱᱫᱳᱞᱚᱱ ᱞᱮᱫ ᱛᱮ ᱛᱤᱦᱤᱧ ᱥᱟᱱᱛᱟᱞᱤ ᱵᱷᱟᱥᱟ ᱦᱚᱸ ᱵᱚᱱ ᱥᱮᱞᱮᱫ ᱞᱮᱫᱟ᱾ ᱚᱵᱷᱤᱨᱟᱢ ᱵᱮᱥᱨᱟᱣᱟᱜ ᱯᱚᱪᱷᱤᱢ ᱵᱟᱝᱞᱟ ᱨᱮ ᱟᱱᱫᱳᱞᱚᱱ ᱞᱮᱫ ᱛᱮ ᱥᱟᱞᱠᱷᱟᱱ ᱢᱩᱨᱢᱩ ᱵᱟᱹᱵᱩ ᱦᱚᱸᱭ ᱜᱚᱲᱚ ᱟᱫᱮ ᱛᱟᱦᱮᱱᱟᱭ, ᱱᱩᱭᱟᱜ ᱯᱟᱥ ᱨᱮᱭ ᱛᱟᱦᱮᱱ ᱠᱟᱱ ᱛᱟᱦᱮᱱᱟᱭ ᱥᱤᱠᱩᱨᱤᱴᱤ ᱞᱮᱠᱟᱛᱮ᱾ ᱚᱠᱚᱭ ᱦᱚᱸ ᱥᱟᱦᱚᱥ ᱵᱟᱹᱱᱩᱜ ᱛᱟᱠᱚᱣᱟ᱾ ᱡᱚᱠᱷᱚᱱ ᱯᱨᱮᱥᱤᱰᱮᱱᱴ, ᱱᱩᱭ ᱨᱟᱡᱽᱡᱚ ᱯᱨᱮᱥᱤᱰᱮᱱᱴ, ᱱᱩᱭ ᱠᱚ ᱜᱚᱡ ᱠᱮᱫᱮ ᱨᱮ ᱡᱚᱛᱚ ᱠᱚ ᱵᱚᱛᱚᱨ ᱪᱟᱵᱟᱭᱮᱱᱟ᱾ ᱢᱮᱰᱟᱢ ᱦᱚᱸᱠᱚ ᱢᱮᱛᱟᱭᱟ, "ᱢᱮᱰᱟᱢ, ᱟᱢᱮᱢ ᱜᱚᱡ ᱮᱫᱟ, ᱜᱟᱯᱟ ᱫᱤᱱ ᱡᱤᱣᱤ ᱵᱟᱹᱛᱤ ᱤᱲᱤᱡᱚᱜᱼᱟ᱾ ᱱᱩᱭ ᱱᱚᱝᱠᱟ ᱫᱤᱞ ᱠᱚᱲᱟᱢᱮ ᱯᱷᱩᱞᱟᱹᱣ ᱠᱮᱫᱟᱭ, ᱤᱧ ᱨᱮᱱ ᱫᱚ ᱪᱤᱞᱤ ᱦᱚᱸ ᱵᱟᱹᱱᱩᱜ ᱠᱚᱣᱟ, ᱟᱯᱮ ᱜᱮ ᱦᱮᱱᱟᱜ ᱯᱮᱭᱟ, ᱜᱚᱡ ᱦᱚᱪᱚ ᱤᱧ᱾" ᱱᱚᱣᱟ ᱠᱟᱛᱷᱟᱭ ᱩᱭᱦᱟᱹᱨ ᱞᱮᱫᱟᱭ᱾ ᱢᱮᱱᱠᱷᱟᱱ ᱛᱤᱦᱤᱧ ᱫᱚ ᱟᱵᱚᱨᱮᱱ ᱴᱟᱠᱟ ᱨᱮᱱᱟᱜ ᱠᱚ ᱩᱭᱦᱟᱹᱨ ᱟᱠᱟᱫᱟ, ᱴᱟᱠᱟ ᱨᱮᱱᱟᱜ ᱚᱝᱠᱚ ᱠᱚ ᱟᱹᱜᱩᱭᱮᱫᱟ᱾ ᱱᱩᱭ ᱮᱢᱮᱞᱮ ᱥᱟᱶᱛᱮᱧ ᱤᱭᱟᱹ ᱞᱮᱱᱠᱷᱟᱱ, ᱱᱩᱭ ᱮᱢᱯᱤ ᱥᱟᱶᱛᱮᱧ ᱜᱚᱲᱚ ᱞᱮᱱᱠᱷᱟᱱ ᱱᱩᱱᱟᱹᱜ ᱴᱟᱠᱟᱧ ᱟᱨᱡᱟᱣᱟ, ᱱᱩᱭ ᱱᱚᱣᱟ ᱠᱚ ᱴᱟᱠᱟ ᱵᱟᱢ ᱯᱷᱨᱚᱱᱴ ᱨᱮ ᱟᱡ ᱦᱤᱞᱤ ᱫᱚᱭ ᱦᱮᱱᱟᱭ ᱜᱮᱭᱟᱭ, ᱵᱟᱢ ᱯᱷᱨᱚᱱᱴ ᱨᱮ ᱴᱟᱠᱟ ᱠᱚ ᱟᱹᱜᱩᱣᱟᱭ ᱠᱟᱱ ᱛᱟᱦᱮᱸᱫ᱾ ᱵᱟᱭ ᱮᱞᱟᱣᱮᱫ ᱛᱟᱦᱮᱸᱱᱟᱭ, ᱢᱮᱱᱟ ᱚᱱᱟ ᱴᱟᱠᱟ ᱨᱮᱭᱟᱜ ᱫᱚᱨᱠᱟᱨ ᱵᱟᱹᱱᱩᱜᱼᱟ, ᱤᱧᱟᱹᱜ ᱦᱟᱥᱟ ᱨᱮᱱᱟᱜ ᱫᱚᱨᱠᱟᱨ, ᱵᱷᱟᱥᱟ ᱨᱮᱱᱟᱜ ᱫᱚᱨᱠᱟᱨ, ᱡᱟᱹᱛᱤ ᱨᱮᱱᱟᱜ ᱫᱚᱨᱠᱟᱨ, ᱤᱡᱽᱡᱚᱛ ᱨᱮᱱᱟᱜ ᱫᱚᱨᱠᱟᱨ, ᱢᱟᱱ ᱥᱚᱱᱢᱟᱱ ᱨᱮᱱᱟᱜ ᱫᱚᱨᱠᱟᱨ᱾ ᱱᱩᱭ ᱱᱚᱝᱠᱟ ᱱᱤᱛ ᱛᱟᱹᱨᱩᱵ ᱮ ᱛᱟᱦᱮᱸ ᱠᱟᱱᱟᱭ᱾ ᱤᱧ ᱧᱮᱞ ᱧᱮᱞ ᱛᱮ ᱱᱩᱭᱟᱜ ᱟᱹᱰᱤ ᱜᱩᱱᱟᱹᱱ ᱦᱟᱨ, ᱟᱡ ᱫᱟᱫᱟ ᱦᱚᱸ, ᱢᱟᱨᱟᱝ ᱫᱟᱫᱟ ᱦᱚᱸ ᱟᱹᱰᱤ ᱛᱟᱹᱨᱩᱵ ᱮ ᱛᱟᱦᱮᱸ ᱠᱟᱱᱟᱭ᱾ ᱩᱱᱤ ᱢᱤᱫ ᱛᱷᱟᱯᱟ ᱨᱮᱜᱮ ᱢᱤᱫᱴᱟᱝ ᱯᱷᱚᱨᱮᱥᱴ ᱣᱟᱪ ᱪᱟᱹᱠᱨᱤ ᱠᱚ ᱮᱢᱟᱫᱮ ᱛᱟᱦᱮᱸᱱᱟ᱾ ᱱᱤᱛ ᱦᱚᱸ ᱩᱱᱤ ᱵᱟᱹᱱᱩᱭᱟᱭ, ᱵᱟᱠᱷᱟᱡ ᱫᱚ ᱩᱱᱤ ᱨᱮᱱ ᱦᱚᱯᱚᱱᱮ ᱧᱟᱢ ᱞᱮᱫᱟᱭ᱾ ᱱᱚᱣᱟ ᱜᱮ ᱟᱹᱰᱤᱭᱟᱱ ᱜᱩᱱᱟᱱ ᱦᱚᱲᱮ ᱱᱩᱭ᱾ ᱟᱨ ᱛᱤᱦᱤᱧ ᱟᱵᱚᱨᱮᱱ ᱪᱟᱹᱠᱨᱤᱭᱟᱱ ᱦᱚᱲ ᱱᱩᱭᱟᱜ ᱥᱚᱨᱚᱱ ᱥᱚᱵᱷᱟ ᱨᱮ 10 ᱴᱟᱠᱟ ᱵᱟᱠᱚ ᱮᱢ ᱫᱟᱲᱮᱭᱟᱜᱼᱟ, 5 ᱴᱟᱠᱟ ᱵᱟᱠᱚ ᱮᱢ ᱫᱟᱲᱮᱭᱟᱜᱼᱟ᱾ ᱟᱨ ᱯᱷᱩᱨᱛᱤ ᱨᱟᱹᱥᱠᱟᱹ ᱮᱱᱮᱡ ᱥᱮᱨᱮᱧ ᱰᱨᱟᱢᱟ ᱞᱟᱹᱜᱤᱫ ᱫᱚ ᱦᱟᱡᱟᱨ ᱦᱟᱡᱟᱨ ᱴᱟᱠᱟ ᱠᱚ ᱮᱢ ᱜᱤᱰᱤ ᱠᱟᱜ ᱠᱟᱱᱟ, ᱢᱮᱱᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱫᱚ ᱵᱟᱵᱚᱱ ᱮᱢ ᱮᱫᱟ᱾ ᱢᱟ ᱛᱤᱦᱤᱧ ᱱᱚᱰᱮ ᱟᱵᱚ ᱡᱟᱦᱟᱸᱭ ᱠᱚᱵᱚᱱ ᱦᱮᱡ ᱟᱠᱟᱱ, ᱱᱩᱭᱟᱜ ᱠᱟᱹᱦᱱᱤᱧ ᱞᱟᱹᱭᱟᱫ ᱵᱚᱱᱟ, ᱱᱚᱣᱟ ᱠᱚᱵᱚᱱ ᱩᱭᱦᱟᱹᱨ ᱢᱟ᱾ ᱱᱩᱭ ᱫᱚ ᱪᱟᱹᱠᱨᱤ ᱦᱚᱸᱭ ᱵᱟᱹᱜᱤᱭᱟᱫ ᱛᱟᱦᱮᱱᱟᱭ, ᱚᱞ ᱯᱟᱲᱦᱟᱣ ᱠᱟᱛᱮ, ᱚᱞᱚᱜ ᱯᱟᱲᱦᱟᱣ ᱨᱮᱦᱚᱸ ᱛᱤᱠᱷᱚᱲ ᱜᱮᱭ ᱛᱟᱦᱮᱸ ᱠᱟᱱᱟᱭ, ᱵᱟᱱᱫᱷᱣᱟᱱ ᱨᱮ ᱥᱮᱬᱟ ᱞᱮᱫᱟᱭ, ᱪᱟᱣᱞᱮ ᱠᱚᱠᱚ ᱤᱫᱤᱭᱮᱫ ᱛᱟᱦᱮᱱᱟ᱾ ᱩᱱᱤ ᱦᱚᱲ ᱢᱤᱫ ᱦᱚᱲ ᱦᱮᱱᱟᱭ ᱜᱮᱭᱟᱭ, ᱯᱨᱚᱢᱟᱱ ᱦᱚᱨᱤᱯᱚᱫᱚ ᱢᱩᱨᱢᱩ᱾ ᱚᱱᱟ ᱠᱚᱨᱮᱱ ᱫᱚ ᱯᱨᱚᱛᱷᱚᱢ ᱚᱱᱛᱮ ᱚᱞ ᱯᱟᱲᱦᱟᱣ ᱪᱤᱠᱤ ᱞᱟᱹᱜᱤᱫ᱾ ᱟᱨ ᱱᱩᱭ ᱱᱚᱝᱠᱟ ᱠᱟᱛᱮ ᱟᱵᱚ ᱥᱚᱢᱟᱡᱽ ᱮ ᱠᱟᱹᱢᱤᱭᱟᱫ ᱵᱚᱱᱟᱭ, ᱟᱵᱚᱭ ᱞᱟᱦᱟᱣᱟᱫ ᱵᱚᱱᱟᱭ᱾ ᱟᱨᱦᱚᱸᱧ ᱢᱮᱱᱫᱟ, ᱱᱩᱭ ᱡᱟᱭᱡᱩᱜᱽ ᱟᱵᱚ ᱛᱟᱞᱟᱨᱮ ᱵᱟᱧᱪᱟᱣ ᱛᱟᱦᱮᱱᱟᱭ, ᱱᱩᱭ ᱫᱚ ᱱᱟᱜᱟᱢ ᱮᱱᱟᱭ᱾ ᱢᱮᱱᱠᱷᱟᱱ ᱡᱟᱦᱟᱸᱭ ᱱᱩᱠᱩ ᱵᱟᱹᱭᱨᱤ ᱤᱝᱨᱮᱡᱽ, ᱱᱩᱠᱩ ᱫᱚ ᱤᱝᱨᱮᱡᱽ ᱵᱟᱹᱭᱨᱤ, ᱟᱵᱚᱨᱮᱱ ᱥᱟᱱᱛᱟᱲ ᱫᱚ ᱵᱟᱹᱭᱨᱤ, ᱴᱟᱠᱟ ᱛᱮᱠᱚ ᱟᱹᱠᱷᱨᱤᱧ ᱟᱠᱟᱱᱟ᱾ ᱱᱩᱠᱩ ᱛᱮᱠᱚ ᱜᱚᱡ ᱟᱠᱟᱫᱮ ᱨᱮᱦᱚᱸ ᱤᱛᱤᱦᱟᱥ ᱫᱚ ᱵᱟᱠᱚ ᱜᱚᱡ ᱞᱮᱱ ᱛᱟᱭᱟ, ᱤᱛᱤᱦᱟᱥ ᱫᱚ ᱛᱟᱦᱮᱸᱭᱮᱱᱟ᱾ ᱟᱨ ᱡᱟᱭᱡᱩᱜᱽ ᱵᱚᱱ ᱫᱚᱦᱚᱭᱮᱭᱟ, ᱡᱚᱛᱚ ᱫᱤᱱ ᱫᱷᱟᱹᱨᱛᱤ ᱯᱩᱨᱤ ᱛᱟᱦᱮᱱ, ᱱᱩᱱ ᱫᱤᱱ ᱱᱩᱭ ᱫᱚ ᱫᱷᱟᱹᱨᱛᱤ ᱨᱮ ᱵᱟᱧᱪᱟᱣ ᱵᱚᱱ ᱫᱚᱦᱚᱭᱮᱭᱟ᱾ ᱱᱚᱣᱟ ᱜᱮ ᱤᱧᱟᱹᱜ ᱟᱥᱟᱥ ᱟᱯᱮ ᱠᱚᱴᱷᱮᱱ᱾ ᱢᱟ ᱱᱚᱣᱟ ᱛᱮᱦᱮᱧ ᱱᱚᱰᱮ ᱱᱩᱭᱟᱜ ᱡᱟᱸᱜᱟ ᱨᱮ ᱥᱚᱯᱚᱛ ᱠᱟᱛᱮ ᱵᱚᱱ ᱪᱟᱞᱟᱜᱼᱟ᱾ ᱟᱨ ᱱᱚᱣᱟ ᱠᱚ ᱫᱤᱥᱚᱢ ᱨᱮᱵᱚᱱ ᱯᱟᱥᱱᱟᱣ ᱢᱟ᱾ ᱢᱟ ᱱᱤᱭᱟᱹ ᱠᱚ ᱢᱮᱱ ᱠᱟᱛᱮ ᱜᱮ ᱫᱚᱥᱟᱨ ᱛᱮ ᱥᱮᱸᱜᱮᱞ ᱚᱵᱷᱤᱡᱟᱱ ᱨᱮᱱ ᱥᱟᱶᱦᱮᱫ ᱠᱟᱨᱡᱚᱠᱚᱨᱛᱟ ᱠᱚ ᱡᱚᱦᱟᱨ ᱟᱨ ᱫᱤᱥᱚᱢ ᱯᱟᱨᱜᱟᱱᱟ ᱟᱵᱚ ᱛᱟᱞᱟᱨᱮ ᱥᱮᱴᱮᱨ ᱮᱱᱟᱭ ᱟᱨ ᱯᱷᱟᱞᱜᱩᱱᱤ ᱢᱮᱰᱟᱢ, ᱥᱟᱱᱟᱢ ᱢᱟᱹᱱᱟᱱ ᱢᱟᱹᱪᱤᱛᱮᱱ ᱠᱚ ᱡᱚᱛᱚ ᱜᱮ ᱡᱚᱦᱟᱨ᱾ ᱢᱟ ᱱᱤᱭᱟᱹ ᱤᱧᱟᱹᱜ ᱠᱷᱟᱴᱚ ᱢᱟᱪᱷᱟᱛᱮ ᱠᱟᱛᱷᱟ ᱫᱚᱧ ᱢᱩᱪᱟᱹᱫ ᱫᱟ᱾ ᱢᱟ ᱡᱚᱦᱟᱨ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱩ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ, ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱢᱢᱟᱱ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ᱾ ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮ ᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱢᱟ ᱵᱚᱸᱜᱟ ᱵᱩᱨᱩ ᱠᱚ, ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ, ᱟᱯᱮ ᱥᱟᱹᱠᱷᱤ ᱥᱚᱵᱷᱟ ᱠᱟᱛᱮ, ᱤᱧ ᱟᱨ ᱟᱞᱮ ᱟᱨ ᱟᱞᱮ ᱠᱤᱨᱤᱭᱟᱹ ᱞᱮ ᱦᱟᱛᱟᱣ ᱮᱫᱟ ᱡᱮ ᱟᱞᱮᱭᱟᱜ ᱡᱟᱹᱛᱤ, ᱫᱷᱚᱨᱚᱢ, ᱦᱟᱥᱟ ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾